ᱠᱟᱛᱮ ᱪᱮᱫᱠᱟ ᱧᱮᱞᱚᱜ ᱠᱟᱱᱟ, ᱟᱨ ᱞᱟᱡᱟᱣ ᱛᱟᱭ ᱢᱟ ᱡᱟᱹᱥᱛᱤ ᱟᱹᱰᱤ ᱪᱮᱛᱟᱱ ᱨᱮᱜᱮ᱾ ᱢᱟ, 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 ᱠᱟᱹᱴᱤᱡ ᱠᱚ ᱱᱚᱛᱮ ᱩᱫᱩᱜ ᱟᱠᱚ ᱢᱮᱥᱮ᱾ ᱚᱠᱚᱭᱮᱫ ᱛᱟᱭᱟ? ᱡᱚᱦᱟᱨ ᱜᱮ ᱥᱟᱱᱟᱢ ᱠᱚ, ᱱᱟᱣᱟ ᱫᱤᱱ ᱱᱟᱣᱟ ᱵᱞᱚᱜ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧ ᱫᱚ ᱨᱤᱢᱤᱞ ᱨᱤᱢᱤᱞ ᱟᱠᱟᱫ ᱛᱟᱵᱚᱱᱟᱭ ᱯᱩᱨᱟᱹᱭ᱾ ᱥᱮᱛᱟᱜ ᱯᱟᱹᱞᱤᱢ ᱯᱷᱤᱴᱤᱨ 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 ᱫᱟᱜ ᱡᱚᱨᱚ ᱞᱮᱱᱟ, ᱟᱨ ᱱᱤᱛᱚᱜ ᱦᱚᱸ ᱱᱟᱥᱮ ᱱᱟᱥᱮ ᱡᱚᱨᱚᱭ ᱮᱦᱚᱵ ᱫᱟᱭ, ᱦᱮᱸ ᱵᱟᱝ? ᱱᱤᱛᱚᱜ ᱫᱚ ᱱᱟᱥᱮ ᱱᱟᱥᱮ ᱡᱚᱨᱚᱭ ᱮᱦᱚᱵ ᱫᱟ᱾ ᱟᱨ ᱵᱤᱴᱤ ᱫᱚ ᱚᱠᱟ ᱥᱮᱫ ᱪᱚ ᱠᱷᱮᱞᱮ ᱪᱟᱞᱟᱣ ᱠᱟᱱᱟ᱾ ᱟᱨ ᱱᱤᱛᱚᱜ 9:30 ᱞᱮᱠᱟ ᱥᱟᱰᱮᱜ ᱠᱟᱱᱟ, 9:30 ᱥᱮᱫ ᱠᱷᱚᱱᱟᱜ ᱜᱮ ᱵᱞᱚᱜ ᱴᱟᱜ ᱮᱦᱚᱵ ᱦᱩᱭᱩᱜ ᱠᱟᱱᱟ᱾ ᱟᱨ ᱟᱞᱮ ᱠᱚᱦᱚᱸ ᱚᱲᱟᱜ ᱨᱮᱭᱟᱜ ᱠᱟᱹᱢᱤ ᱠᱚᱨᱮ ᱞᱮ ᱵᱮᱥᱛᱚ ᱪᱟᱵᱟ ᱟᱠᱟᱱᱟ᱾ ᱥᱮᱛᱟᱜ ᱨᱮ ᱢᱮᱨᱚᱢ ᱠᱚᱞᱮ ᱤᱫᱤ ᱦᱚᱴᱚ ᱠᱟᱜ ᱠᱚᱣᱟ, ᱟᱨ ᱚᱱᱟ ᱛᱟᱭᱱᱚᱢ ᱜᱷᱟᱥ ᱤᱨ ᱠᱚᱞᱮ ᱪᱟᱞᱟᱜᱼᱟ᱾ ᱫᱟᱠᱟ ᱠᱚᱫᱚ ᱥᱮᱛᱟᱜ ᱨᱮ ᱵᱟᱞᱮ ᱤᱥᱤᱱ ᱟᱠᱟᱫᱟ ᱦᱟᱸᱜ ᱠᱷᱟᱡ, ᱛᱮᱦᱮᱧ ᱫᱚ ᱱᱤᱭᱟᱹ ᱠᱚᱴᱟ ᱫᱤᱱ ᱫᱚ ᱚᱲᱟᱜ ᱨᱮᱜᱮ ᱢᱮᱱᱟᱜ ᱞᱮᱛᱮ, ᱟᱫᱚ ᱫᱟᱠᱟ ᱦᱚᱸ ᱵᱮᱲᱟ ᱠᱟᱛᱮᱫ ᱜᱮᱞᱮ ᱤᱥᱤᱱ ᱮᱫᱟ᱾ ᱥᱮᱛᱟᱜ ᱨᱮ ᱠᱷᱟᱹᱡᱟᱹᱲᱤ ᱠᱚᱞᱮ ᱡᱚᱢ ᱟᱹᱪᱩᱨ ᱮᱫᱟ, ᱟᱫᱚ ᱮᱠᱟᱞᱛᱮ ᱛᱤᱠᱤᱱ ᱥᱮᱫ ᱛᱮ ᱤᱥᱤᱱ ᱠᱟᱛᱮ ᱞᱚᱞᱚ ᱞᱚᱞᱚ ᱫᱟᱠᱟ ᱡᱚᱢ ᱦᱩᱭᱩᱜᱼᱟ᱾ ᱦᱚᱞᱟ ᱫᱚ ᱠᱚᱴᱷᱤᱱ ᱵᱷᱟᱹᱭ, ᱠᱚᱴᱷᱤᱱ ᱜᱚᱨᱚᱢᱮ ᱫᱚᱦᱚ ᱞᱮᱫᱟᱭ, ᱠᱚᱴᱷᱤᱱ ᱠᱷᱟᱱ ᱠᱚᱴᱷᱤᱱ᱾ ᱛᱮᱦᱮᱧ ᱫᱚ ᱡᱟᱭᱦᱳᱠ ᱱᱤᱛᱚᱜ ᱜᱩᱢᱥᱟᱹᱱᱤ ᱢᱮᱱᱟᱜ ᱨᱮᱦᱚᱸ, ᱦᱮᱸ ᱵᱟᱝ? ᱱᱤᱛᱚᱜ ᱜᱩᱢᱥᱟᱹᱱᱤ ᱢᱮᱱᱟᱜ ᱨᱮᱦᱚᱸ ᱴᱷᱟᱱᱰᱟ ᱜᱮ ᱵᱩᱡᱷᱟᱹᱜ ᱠᱟᱱᱟ᱾ ᱛᱟᱣ ᱮᱱᱟᱝ ᱥᱮᱛᱟᱜ ᱯᱟᱹᱞᱤ ᱫᱚ ᱮᱴᱟᱜ ᱮᱴᱟᱜ ᱡᱟᱭᱜᱟ ᱫᱚ ᱫᱚᱢᱮ ᱨᱤᱢᱤᱞᱮ ᱥᱟᱰᱮ ᱠᱮᱫᱟᱭ, ᱦᱟᱱᱛᱮ ᱛᱮ ᱪᱮᱛᱟ ᱟᱞᱮ ᱨᱮᱱ ᱯᱮᱲᱟ ᱢᱮᱱᱟᱜ ᱠᱚᱣᱟ ᱠᱟᱹᱴᱤᱡ ᱥᱟᱺᱜᱤᱧ ᱧᱚᱜ ᱨᱮ, ᱦᱟᱱᱛᱮ ᱠᱚ ᱯᱷᱳᱱ ᱞᱮᱫᱟ ᱠᱚ, ᱠᱚᱴᱷᱤᱱ ᱫᱟᱜ ᱟᱠᱟᱫᱟᱭ᱾ ᱱᱚᱛᱮ ᱦᱚᱸ ᱯᱷᱤᱴᱤᱨ ᱯᱷᱤᱴᱤᱨᱮ ᱫᱟᱜ ᱞᱮᱫᱟᱭ, ᱱᱤᱛᱚᱜ ᱫᱚ ᱵᱟᱭ ᱫᱟᱜ ᱫᱟᱭ᱾ ᱟᱨ ᱨᱤᱢᱤᱞ ᱨᱮᱱᱟᱜ ᱤᱭᱟᱹ ᱯᱮ ᱧᱮᱞ ᱫᱟᱲᱮᱭᱟᱜ ᱠᱟᱱᱟ, ᱪᱮᱫᱠᱟ ᱨᱤᱢᱤᱞᱮ ᱥᱟᱡᱟᱣ ᱠᱟᱫᱟ᱾ ᱦᱚᱸᱜᱼᱚᱭ ᱠᱚᱭᱚᱜ ᱠᱟᱜ ᱯᱮ, ᱜᱚᱴᱟ ᱮᱠᱫᱚᱢᱮ ᱥᱟᱡᱟᱣ ᱠᱟᱫᱟᱭ᱾ ᱟᱨ ᱦᱚᱸᱜᱼᱚ ᱱᱚᱝᱠᱟ ᱱᱤᱛᱚᱜᱟᱜ ᱯᱚᱨᱤᱥᱛᱷᱤᱛᱤ ᱫᱚ ᱥᱮᱛᱟᱜ ᱠᱩᱣᱟᱹᱥᱟ ᱠᱩᱣᱟᱹᱥᱟ ᱴᱟᱭᱤᱯ ᱧᱮᱞᱚᱜ ᱠᱟᱱ ᱨᱮᱦᱚᱸ, ᱱᱤᱛᱚᱜ ᱫᱚ ᱵᱟᱭ ᱫᱟᱜ ᱫᱟᱭ, ᱠᱟᱹᱴᱤᱡ ᱠᱟᱹᱴᱤᱡ ᱮ ᱡᱚᱨᱚᱭᱮᱫᱟ, ᱢᱤᱫ ᱵᱟᱨ ᱯᱷᱚᱴᱟ, ᱢᱤᱫ ᱵᱟᱨ ᱯᱷᱚᱴᱟᱭ ᱡᱚᱨᱚᱭᱮᱫᱟᱭ᱾ ᱟᱨ ᱦᱟᱱᱛᱮ ᱨᱮ ᱩᱱᱠᱩ ᱦᱟᱸᱰᱮ ᱪᱮᱞᱮ ᱯᱷᱨᱤ ᱵᱟᱞᱟᱭ ᱦᱮᱡ ᱟᱠᱟᱱᱟ ᱠᱚ, ᱪᱟᱞᱟᱣ ᱠᱟᱱᱟ ᱠᱚ, ᱧᱮᱞᱮ ᱠᱟᱱᱟ ᱠᱚ ᱫᱚᱢᱮ ᱦᱟᱱᱛᱮ᱾ ᱩᱱᱠᱩ ᱦᱟᱱᱛᱮ ᱯᱷᱨᱤ ᱵᱟᱞᱟ ᱠᱚ ᱧᱮᱞ ᱵᱟᱲᱟᱭ ᱠᱟᱱᱟ ᱠᱚ᱾ ᱟᱨ ᱤᱧ ᱫᱚ ᱱᱚᱛᱮ ᱥᱮᱫ ᱠᱷᱚᱱᱟᱜ ᱜᱮ ᱵᱞᱚᱜ ᱤᱧ ᱵᱮᱱᱟᱣ ᱮᱫᱟ᱾ ᱟᱨ ᱢᱮᱨᱚᱢ ᱧᱮᱞ ᱠᱟᱹᱴᱤᱡ ᱤᱧ ᱪᱟᱞᱟᱜ ᱞᱟᱹᱜᱤᱫ ᱚᱱᱛᱮ, ᱧᱮᱞ ᱟᱹᱜᱩ ᱟᱠᱟ ᱠᱚᱵᱚᱱ᱾ ᱦᱟᱱᱮ ᱥᱮᱛᱟᱜ ᱯᱟᱹᱞᱤ ᱴᱷᱚᱠᱟᱣ ᱦᱩᱭ ᱟᱠᱟᱱᱟ ᱦᱟᱸᱜ᱾ ᱩᱱᱠᱩ ᱥᱮᱛᱟ ᱠᱚᱨᱮᱱᱟᱜ ᱜᱮ ᱡᱚᱛᱚ ᱠᱷᱚᱱᱟᱜ ᱵᱚᱛᱚᱨ ᱫᱚ ᱦᱩᱭᱩᱜ ᱠᱟᱱᱟ ᱥᱮᱛᱟ, ᱮᱴᱟᱜ ᱠᱤᱪᱷᱩ ᱫᱚ ᱵᱟᱝ᱾ ᱥᱮᱛᱟ ᱫᱚᱞ ᱵᱮᱸᱫᱮ ᱠᱟᱛᱮᱫ ᱡᱚᱠᱷᱚᱱ ᱢᱮᱨᱚᱢ ᱪᱮᱛᱟᱱ ᱨᱮᱠᱚ ᱮᱴᱮᱠᱟ ᱥᱮ, ᱩᱱᱤ ᱢᱮᱨᱚᱢ ᱫᱚᱠᱚ ᱜᱮᱨ ᱜᱚᱡ ᱩᱛᱟᱹᱨᱮᱭᱟ, ᱵᱟᱝᱠᱷᱟᱱ ᱫᱚᱠᱚ ᱡᱚᱢ ᱪᱟᱵᱟ ᱩᱛᱟᱹᱨᱮᱭᱟ᱾ ᱱᱚᱝᱠᱟ ᱢᱟᱨᱟᱝ ᱢᱟᱨᱟᱝ ᱟᱞᱮ ᱱᱚᱛᱮ ᱥᱮᱛᱟ ᱢᱮᱱᱟᱜ ᱠᱚᱣᱟ᱾ ᱟᱨ ᱟᱞᱮ ᱱᱚᱛᱮ ᱫᱚ ᱮᱢᱚᱱ ᱜᱟᱡᱟᱲᱟ ᱥᱮ, 1-2 ᱜᱷᱚᱱᱴᱟ ᱛᱟᱭᱱᱚᱢ ᱛᱟᱭᱱᱚᱢ ᱜᱮ ᱧᱮᱞ ᱤᱫᱤ ᱦᱩᱭᱩᱜᱼᱟ, ᱵᱟᱠᱷᱟᱱ ᱢᱮᱨᱚᱢᱟᱜ ᱚᱵᱚᱥᱛᱟ ᱫᱚ ᱠᱚᱴᱷᱤᱱ ᱠᱚ ᱪᱚᱴ ᱜᱚᱫ ᱠᱟᱜᱼᱟ ᱠᱚ᱾ ᱱᱤᱛᱚᱜ ᱦᱚᱸ ᱢᱤᱫ ᱵᱟᱨ ᱯᱷᱚᱴᱟ, ᱢᱤᱫ ᱵᱟᱨ ᱯᱷᱚᱴᱟ ᱫᱟᱜ ᱮ ᱡᱚᱨᱚᱭᱮᱫᱟᱭ᱾ ᱟᱨ ᱩᱱᱤ ᱜᱚᱢᱠᱮ ᱚᱱᱛᱮ ᱠᱷᱚᱱᱟᱜ ᱮ ᱨᱩᱣᱟᱹᱲ ᱦᱮᱡ ᱮᱱ ᱛᱟᱵᱚᱱᱟᱭ᱾ ᱞᱟᱹᱭ, "ᱜᱚᱢᱠᱮ, ᱫᱟᱜ ᱮ ᱡᱚᱨᱚᱭᱮᱫᱟᱭ ᱥᱮ?" ᱢᱟ ᱠᱟᱹᱴᱤᱡ ᱨᱚᱲᱟᱜ ᱢᱮ᱾ ᱛᱮᱦᱮᱧ ᱫᱚ ᱦᱚᱞᱟᱱᱟᱜ ᱫᱟᱜ ᱠᱟᱛᱮ ᱪᱮᱫᱠᱟ ᱵᱩᱡᱷᱟᱹᱜ ᱠᱟᱱᱟ? ᱵᱷᱟᱜᱮ ᱜᱮ ᱵᱩᱡᱷᱟᱹᱜ ᱠᱟᱱᱟ, ᱠᱟᱹᱴᱤᱡ ᱴᱷᱟᱱᱰᱟ ᱵᱟᱝ? ᱢᱚᱴᱟᱢᱩᱴᱤ ᱵᱷᱟᱜᱮ ᱴᱷᱟᱱᱰᱟ ᱵᱩᱡᱷᱟᱹᱜ ᱠᱟᱱᱟ᱾ ᱦᱮᱸ᱾ ᱠᱳᱱᱳ ᱫᱟᱜ ᱨᱮᱱᱟᱜ ᱞᱮᱠᱷᱟᱱ ᱜᱮ ᱥᱚᱢᱵᱷᱚᱵᱚᱱᱟ ᱦᱮᱱᱟᱜ ᱟᱠᱟᱫᱟ, ᱡᱚᱨᱚᱜ ᱠᱟᱱ ᱜᱮᱭᱟ ᱫᱚᱢᱮ ᱜᱮ᱾ ᱨᱤᱢᱤᱞ ᱫᱚ ᱜᱷᱳᱨ ᱜᱚᱫ ᱟᱠᱟᱫᱟ᱾ ᱱᱚᱜᱼᱚᱭ ᱢᱮᱨᱚᱢ ᱠᱚ ᱪᱤᱲᱭᱟᱹᱣ ᱠᱟᱛᱮ ᱤᱧ ᱦᱚᱧ ᱦᱮᱡ ᱟᱠᱟᱱᱟ ᱱᱚᱜᱼᱚᱭ ᱴᱟᱸᱜᱟ ᱛᱤᱧ᱾ ᱦᱮᱸ, ᱱᱚᱜᱼᱚᱭ ᱯᱮ ᱧᱮᱞᱮᱫ ᱛᱟᱵᱚᱱᱟ, ᱴᱟᱸᱜᱟ ᱠᱟᱱᱟ ᱱᱚᱣᱟ ᱫᱚ᱾ ᱵᱟᱴᱳᱞ ᱦᱮᱱᱟᱜ ᱛᱤᱧᱟ, ᱥᱮᱛᱟ ᱴᱩᱴᱤ ᱦᱩᱭᱩᱜᱼᱟ᱾ ᱥᱮᱛᱟ ᱴᱩᱴᱤ ᱞᱟᱹᱜᱤᱫ ᱵᱟᱴᱳᱞ, ᱮᱴᱟᱜ ᱠᱤᱪᱷᱩ ᱫᱚ ᱵᱟᱝ᱾ ᱥᱮᱛᱟ ᱟᱞᱮ ᱱᱚᱛᱮ ᱫᱚ ᱠᱚᱴᱷᱤᱱ ᱡᱳᱨ ᱥᱮᱛᱟ ᱠᱚ ᱦᱟᱢᱞᱟᱭᱟᱠᱚ᱾ ᱥᱩᱨ ᱨᱮ ᱯᱳᱞᱴᱨᱤ ᱯᱷᱟᱨᱢ ᱢᱮᱱᱟᱜ ᱛᱟᱞᱮᱭᱟ, ᱟᱞᱮᱭᱟᱜ ᱫᱚ ᱵᱟᱝ ᱟᱨᱠᱤ, ᱯᱳᱞᱴᱨᱤ ᱯᱷᱟᱨᱢ ᱠᱚ ᱤᱭᱟᱹ ᱠᱟᱫᱟ, ᱚᱱᱟ ᱠᱚᱨᱮ ᱜᱮ ᱡᱚᱢ ᱠᱚ ᱧᱟᱢᱟ ᱠᱚ, ᱟᱹᱪᱩᱨ ᱵᱟᱲᱟᱜ ᱟᱠᱚ ᱥᱮᱛᱟ᱾ ᱟᱫᱚ ᱩᱱᱠᱩ ᱥᱮᱛᱟ ᱢᱟᱡᱷᱮ ᱢᱟᱡᱷᱮ ᱡᱚᱠᱷᱚᱱ ᱡᱚᱢ ᱵᱟᱠᱚ ᱧᱟᱢᱟ ᱥᱮ, ᱱᱚᱛᱮ ᱠᱟᱹᱴᱤᱡ ᱠᱚ ᱟᱹᱪᱩᱨ ᱵᱟᱲᱟ ᱠᱚ ᱦᱤᱡᱩᱜᱼᱟ᱾ ᱦᱚᱸᱜᱼᱚ ᱱᱚᱝᱠᱟ ᱞᱟᱴᱟ ᱟᱞᱮ ᱯᱮ ᱧᱮᱞ ᱫᱟ ᱛᱚ, ᱱᱚᱣᱟ ᱠᱚᱨᱮ ᱫᱚ ᱠᱚᱴᱷᱤᱱ ᱞᱟᱴᱟ, ᱛᱩᱭᱩ ᱠᱚᱦᱚᱸ ᱠᱚ ᱵᱟᱥᱟᱜ ᱟᱠᱚ᱾ ᱥᱤᱢ ᱠᱚᱫᱚ ᱠᱚ ᱠᱚᱴᱷᱤᱱ ᱡᱳᱨ ᱠᱚ ᱡᱚᱢ ᱠᱚ ᱛᱟᱞᱮᱭᱟ ᱠᱚ᱾ ᱦᱟᱯᱮ ᱤᱧ ᱠᱟᱹᱴᱤᱡ ᱤᱧ ᱠᱚᱭᱚᱜ ᱟᱹᱜᱩ ᱟᱠᱚ ᱜᱮ ᱚᱱᱛᱮ᱾ ᱦᱟᱱᱮ ᱦᱟᱱᱛᱮ ᱨᱮᱞᱮ ᱪᱟᱹᱲᱭᱟᱹᱣ ᱟᱠᱟᱫ ᱠᱚᱣᱟ, ᱦᱟᱱᱮ ᱦᱟᱱᱛᱮ ᱨᱮ ᱢᱮᱨᱚᱢ ᱞᱮ ᱪᱟᱹᱲᱭᱟᱹᱣ ᱟᱠᱟᱫ ᱠᱚᱣᱟ᱾ ᱯᱩᱨᱟᱹ ᱞᱟᱴᱟ, ᱱᱚᱣᱟ ᱠᱚᱨᱮ ᱫᱚ ᱯᱩᱨᱟᱹ ᱯᱮ ᱧᱮᱞ ᱫᱟᱲᱮᱭᱟᱜ ᱠᱟᱱᱟ, ᱱᱚᱣᱟ ᱠᱚᱨᱮ ᱫᱚ ᱯᱩᱨᱟᱹ ᱞᱟᱴᱟ ᱜᱮᱭᱟ ᱮᱠᱫᱚᱢ᱾ ᱦᱚᱸᱜᱼᱚᱭ ᱪᱮᱫ ᱫᱟᱨᱮ ᱠᱚ ᱞᱟᱹᱭᱟᱜᱼᱟ ᱠᱚ, ᱯᱷᱟᱹᱲ ᱯᱷᱟᱹᱲᱤ ᱥᱮ ᱪᱮᱫ ᱠᱚ ᱞᱟᱹᱭᱟᱜᱼᱟ ᱠᱚ, ᱦᱚᱸᱜᱼᱚ ᱱᱚᱝᱠᱟ ᱞᱟᱴᱟ ᱠᱟᱱ ᱛᱟᱞᱮᱭᱟ᱾ ᱟᱨ ᱟᱞᱮ ᱱᱚᱛᱮ ᱫᱚ ᱦᱚᱸᱜᱼᱚ ᱱᱚᱣᱟ ᱡᱟᱹᱱᱩᱢ ᱢᱟᱫ ᱢᱮᱱᱟᱜᱼᱟ ᱥᱮ, ᱦᱚᱸᱜᱼᱚ ᱱᱚᱣᱟ ᱡᱟᱹᱱᱩᱢ ᱢᱟᱫ ᱛᱮᱜᱮ ᱮᱴᱟᱜ ᱮᱴᱟᱜ ᱫᱟᱨᱮ ᱠᱚᱫᱚ ᱵᱟᱭ ᱦᱩᱭ ᱦᱚᱪᱚᱣᱟᱜ ᱠᱟᱱᱟ, ᱠᱚᱴᱷᱤᱱ ᱟᱣᱛᱟ ᱜᱮᱭᱟ᱾ ᱦᱚᱸᱜᱼᱚ ᱱᱚᱣᱟ ᱡᱟᱹᱱᱩᱢ ᱢᱟᱫ ᱨᱮᱭᱟᱜ ᱡᱟ ᱴᱟᱱ ᱡᱤᱱᱤᱥ ᱠᱟᱱᱟ ᱥᱮ, ᱠᱚᱴᱷᱤᱱ ᱨᱮᱦᱮᱫ ᱡᱟ ᱴᱟᱱᱟ, ᱫᱟᱜ ᱨᱮᱭᱟᱜ ᱤᱭᱟᱹ ᱫᱚ ᱠᱚᱴᱷᱤᱱ ᱥᱚᱝᱠᱚᱴᱮ ᱫᱮᱠᱷᱟᱣ ᱩᱛᱟᱹᱨᱟᱭ᱾ ᱱᱚᱣᱟ ᱠᱚᱨᱮ ᱢᱤᱫ ᱵᱟᱨ ᱡᱟᱦᱟᱸ ᱜᱮ ᱜᱷᱟᱥ ᱠᱚ ᱥᱟᱜᱮᱱ ᱵᱟᱲᱟ ᱟᱠᱟᱱᱟ, ᱟᱫᱚ ᱚᱱᱟ ᱡᱩᱫᱤ ᱥᱤᱛᱩᱝ ᱠᱮᱭᱟᱭ, ᱚᱱᱟ ᱠᱚᱦᱚᱸ ᱨᱚᱸᱜᱚ ᱤᱫᱤᱜᱼᱟ᱾ ᱦᱚᱸᱜᱼᱚᱭ ᱡᱩᱫᱤ ᱫᱟᱜ ᱟᱭ, ᱡᱷᱚᱛᱚ ᱠᱷᱚᱱᱟᱜ ᱵᱷᱟᱜᱮ ᱡᱤᱱᱤᱥ ᱦᱩᱭᱩᱜ ᱠᱟᱱᱟ, ᱫᱟᱜ ᱞᱮᱠᱷᱟᱱᱮ ᱟᱨᱦᱚᱸ ᱚᱱᱟ ᱠᱚᱫᱚ ᱥᱟᱜᱮᱱᱚᱜᱼᱟ, ᱦᱮᱸ ᱵᱟᱝ? ᱥᱟᱜᱮᱱᱮ ᱮᱛᱚᱦᱚᱵ ᱜᱚᱫ ᱟᱠᱟᱫᱟ ᱱᱚᱜᱼᱚᱭ ᱦᱟᱞᱠᱟ ᱧᱚᱜ᱾ ᱦᱟᱞᱠᱟ ᱧᱚᱜ ᱱᱚᱜᱼᱚᱭ ᱥᱟᱜᱮᱱ ᱠᱟᱹᱴᱤᱡ ᱠᱟᱹᱴᱤᱡ ᱫᱟᱨᱮ, ᱵᱟᱠᱷᱟᱱ ᱫᱚ ᱡᱷᱚᱛᱚ ᱧᱩᱨ ᱪᱟᱵᱟ ᱞᱮᱱᱟ ᱱᱚᱣᱟ ᱠᱚᱨᱮ᱾ ᱦᱚᱸᱜᱼᱚ ᱱᱚᱣᱟ ᱡᱟᱦᱟᱸ ᱥᱟᱠᱟᱢ ᱠᱚᱯᱮ ᱧᱮᱞ ᱮᱫᱟ, ᱚᱱᱟ ᱠᱚᱫᱚ ᱡᱷᱚᱛᱚ ᱯᱩᱴᱩᱨ ᱪᱟᱵᱟ ᱞᱮᱱᱟ, ᱥᱟᱠᱟᱢ ᱜᱮ ᱵᱟᱝ ᱦᱩᱭ ᱞᱮᱱ ᱛᱟᱦᱮᱸᱫ᱾ ᱦᱚᱸᱜᱼᱚ ᱱᱚᱣᱟ ᱠᱚ ᱱᱤᱛᱚᱜ ᱚᱱᱮ ᱞᱟᱦᱟ ᱫᱚᱯᱷᱟ ᱨᱮ ᱠᱟᱹᱴᱤᱡ ᱮ ᱫᱟᱜ ᱠᱮᱫ ᱛᱮ ᱠᱟᱹᱴᱤᱡ ᱱᱚᱣᱟ ᱠᱚ ᱥᱟᱠᱟᱢ ᱠᱚ ᱥᱟᱜᱮᱱ ᱟᱠᱟᱱᱟ᱾ ᱡᱟᱭᱦᱳᱠ, ᱢᱮᱨᱚᱢ ᱠᱚᱫᱚ ᱠᱚ ᱟᱹᱥᱩᱞ ᱫᱟᱲᱮᱭᱟᱜᱼᱟ ᱠᱚ᱾ ᱟᱨ ᱵᱚᱨᱥᱟ ᱥᱚᱢᱚᱭ ᱫᱚ ᱱᱚᱜᱼᱚ ᱱᱚᱣᱟ ᱠᱚᱨᱮ ᱜᱮᱞᱮ ᱪᱟᱹᱲᱭᱟᱹᱣ ᱠᱚᱣᱟ᱾ ᱱᱚᱣᱟ ᱠᱚᱨᱮ ᱡᱟᱦᱟᱸ ᱯᱟᱞᱟ ᱠᱚ, ᱤᱭᱟᱹ ᱠᱚ ᱛᱟᱦᱮᱱᱟ, ᱠᱩᱲᱤᱫ ᱨᱟᱢᱟ ᱨᱮᱱᱟᱜ ᱥᱟᱠᱟᱢ ᱠᱚ, ᱦᱮᱱᱛᱮᱱ ᱥᱟᱠᱟᱢ ᱠᱚ, ᱱᱚᱣᱟ ᱠᱚᱨᱮ ᱜᱮ᱾ ᱟᱫᱚ ᱮᱴᱟᱜ ᱥᱮᱫ ᱫᱚ ᱤᱫᱤ ᱵᱟᱝ ᱦᱩᱭᱩᱜᱼᱟ, ᱱᱚᱣᱟ ᱠᱚᱨᱮ ᱠᱚ ᱡᱚᱢ ᱵᱤᱜ ᱟᱠᱚ᱾ ᱟᱫᱚ ᱦᱚᱸᱜᱼᱚᱭ ᱪᱟᱹᱛ, ᱵᱟᱹᱭᱥᱟᱹᱠᱷ ᱟᱨ ᱡᱳᱥᱴᱤ, ᱟᱥᱟᱲ ᱨᱮᱭᱟᱜ ᱚᱨᱫᱷᱮᱠ ᱫᱷᱟᱹᱵᱤᱡ ᱫᱚ ᱢᱚᱴᱟᱢᱩᱴᱤ ᱢᱮᱨᱚᱢ ᱪᱮᱛᱟᱱ ᱨᱮᱫᱚ ᱠᱚᱴᱷᱤᱱ ᱫᱮᱠᱷᱵᱷᱟᱞ ᱦᱩᱭᱩᱜᱼᱟ᱾ ᱮᱠ ᱜᱷᱟᱥ ᱠᱟᱹᱴᱤᱡ ᱤᱨ ᱟᱹᱜᱩᱣᱟᱠᱚ ᱦᱩᱭᱩᱜᱼᱟ, ᱟᱨ ᱵᱟᱝᱠᱷᱟᱱ ᱫᱚ ᱱᱚᱣᱟ ᱠᱚᱨᱮ ᱪᱟᱹᱲᱭᱟᱹᱣ ᱠᱟᱠᱚ ᱦᱩᱭᱩᱜᱼᱟ᱾ ᱟᱨ ᱪᱟᱹᱲᱭᱟᱹᱣ ᱠᱟᱛᱮᱫ ᱫᱚ ᱱᱤᱥᱪᱤᱱᱛᱟᱹ ᱛᱟᱦᱮᱸ ᱵᱟᱝ ᱜᱟᱱᱚᱜᱼᱟ᱾ ᱚᱱᱮ ᱞᱤᱧ ᱞᱟᱹᱭ ᱠᱮᱫ ᱞᱮᱠᱟ, ᱵᱟᱴᱳᱞ ᱟᱛᱮᱫ ᱦᱮᱡ ᱦᱩᱭᱩᱜ ᱛᱟᱢᱟ᱾ ᱱᱚᱜᱼᱚᱭ ᱜᱚᱢᱠᱮ ᱦᱮᱡ ᱟᱠᱟᱱ ᱛᱟᱵᱚᱱ ᱞᱮᱠᱟ, ᱵᱟᱴᱳᱞ ᱟᱛᱮᱫ ᱦᱮᱡ ᱦᱩᱭᱩᱜᱼᱟ᱾ ᱟᱨ ᱩᱱᱠᱩ ᱥᱮᱛᱟ ᱫᱚ ᱦᱟᱯᱟ ᱵᱟᱝᱠᱷᱟᱱ ᱡᱟᱦᱟᱱᱟᱜ ᱡᱩᱫᱤ ᱵᱟᱝ ᱛᱟᱦᱮᱱ ᱛᱟᱢᱟ ᱥᱮ, ᱵᱚᱛᱚᱨ ᱵᱟᱠᱚ ᱵᱚᱛᱚᱨᱚᱜᱼᱟ, ᱱᱚᱝᱠᱟ ᱠᱚ ᱨᱟᱹᱜᱤᱭᱟᱠᱚ᱾ ᱩᱫᱽᱢᱟᱹ ᱥᱮᱛᱟ ᱡᱟᱦᱟᱸ ᱠᱚ ᱢᱮᱛᱟ ᱠᱚ ᱠᱟᱱᱟ, ᱮᱠᱫᱚᱢ ᱩᱫᱽᱢᱟᱹ ᱥᱮᱛᱟ᱾ ᱛᱮᱦᱮᱧᱟᱜ ᱩᱛᱩ ᱨᱮᱫᱚ ᱛᱟᱦᱮᱱ ᱠᱟᱱ ᱛᱟᱵᱚᱱᱟ ᱦᱤᱪᱚᱲ᱾ ᱦᱤᱪᱚᱲ ᱜᱮᱫ ᱮᱫ ᱛᱟᱵᱚᱱᱟᱭ ᱦᱚᱸᱜᱼᱚᱭ᱾ ᱟᱨ ᱦᱤᱪᱚᱲ ᱟᱨ ᱪᱮᱫ ᱮᱢ ᱩᱛᱩᱭ ᱛᱟᱵᱚᱱᱟ? ᱟᱹᱞᱩ᱾ ᱦᱤᱪᱚᱲ ᱟᱨ ᱟᱹᱞᱩ, ᱟᱹᱞᱩ ᱞᱮ ᱩᱛᱩᱭᱟᱞᱮ ᱛᱮᱦᱮᱧᱟᱜ ᱩᱛᱩ ᱫᱚ ᱦᱟᱸᱜ᱾ ᱟᱨ ᱫᱟᱜ ᱫᱚ ᱵᱷᱟᱹᱭ ᱮᱠᱷᱚᱱ ᱦᱚᱸ ᱵᱟᱭ ᱠᱚᱢ ᱩᱛᱟᱹᱨ ᱟᱠᱟᱫ ᱜᱮᱭᱟ, ᱢᱮᱱᱟᱜ ᱜᱮᱭᱟ ᱫᱟᱜ ᱠᱟᱹᱴᱤᱡ ᱠᱟᱹᱴᱤᱡ ᱢᱤᱫ ᱵᱟᱨ ᱢᱤᱫ ᱵᱟᱨ ᱯᱷᱚᱴᱟ ᱠᱟᱛᱮ ᱮ ᱡᱚᱨᱚᱭᱮᱫᱟ ᱦᱚᱸᱜᱼᱚ ᱱᱚᱝᱠᱟ᱾ ᱠᱚᱢ ᱜᱮ ᱵᱟᱭ ᱠᱚᱢ ᱟᱠᱟᱫᱟᱭ, ᱦᱟᱱᱮ ᱮᱱᱟᱝ ᱠᱷᱚᱱ ᱱᱚᱝᱠᱟ ᱜᱮ ᱡᱚᱨᱚᱭᱮᱫᱟᱭ, ᱦᱟᱱᱮ ᱥᱮᱛᱟᱜ ᱯᱟᱹᱞᱤ ᱥᱮᱫ ᱠᱷᱚᱱᱟᱜ ᱡᱟᱭ ᱡᱚᱨᱚᱭᱮᱫᱟᱭ ᱥᱮ ᱵᱟᱝ, ᱢᱤᱫ ᱵᱟᱨ ᱯᱷᱚᱴᱟ ᱢᱤᱫ ᱵᱟᱨ ᱯᱷᱚᱴᱟ᱾ ᱱᱚᱜᱼᱚᱭ ᱛᱤᱠᱤᱱᱚᱜ ᱠᱟᱱ ᱨᱮᱦᱚᱸ ᱦᱚᱸᱜᱼᱚ ᱱᱚᱝᱠᱟ ᱜᱮ ᱯᱚᱨᱤᱥᱛᱷᱤᱛᱤ, ᱨᱤᱢᱤᱞ ᱫᱚ ᱦᱚᱸᱜᱼᱚ ᱱᱚᱝᱠᱟᱱᱟᱜ ᱜᱮ ᱢᱮᱱᱟᱜ ᱜᱮᱭᱟ, ᱵᱟᱭ ᱠᱟᱴᱟᱣ ᱩᱛᱟᱹᱨ ᱠᱟᱫᱟᱭ᱾ ᱠᱟᱹᱴᱤᱡ ᱠᱟᱹᱴᱤᱡ ᱮ ᱡᱚᱨᱚᱭᱮᱫᱟᱭ, ᱵᱩᱸᱫᱟᱹ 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 ᱯᱷᱚᱴᱟᱭ ᱡᱚᱨᱚᱭᱮᱫᱟ, ᱢᱤᱫ ᱵᱟᱨ ᱯᱷᱚᱴᱟ, ᱢᱤᱫ ᱵᱟᱨ ᱯᱷᱚᱴᱟ᱾ ᱟᱨ ᱩᱛᱩ ᱫᱟᱠᱟ ᱠᱚᱫᱚᱞᱮ ᱪᱚᱸᱫᱟᱭ ᱞᱟᱹᱜᱤᱫ ᱞᱮ ᱠᱩᱨᱩᱢᱩᱴᱩ ᱞᱮ ᱮᱦᱚᱵ ᱟᱠᱟᱫᱟ᱾ ᱱᱩᱭ ᱱᱚᱛᱮ ᱨᱮ ᱜᱮᱫ ᱮᱫ ᱛᱟᱵᱚᱱᱟ ᱤᱪᱚᱲ ᱟᱨ ᱟᱹᱞᱩ ᱞᱮ ᱩᱛᱩᱭᱟ, ᱛᱮᱦᱮᱧᱟᱜ ᱩᱛᱩ ᱞᱮᱠᱟᱛᱮ ᱛᱟᱦᱮᱱ ᱠᱟᱱᱟ᱾ ᱟᱨ ᱵᱟᱵᱟ ᱪᱩᱨᱠᱟᱹ ᱫᱚ ᱱᱚᱰᱮ ᱮᱠᱞᱟ ᱜᱮ ᱠᱷᱮᱞ ᱡᱚᱝ ᱠᱟᱱᱟᱭ᱾ ᱦᱚᱸᱜᱼᱚᱭ ᱱᱚᱰᱮ ᱜᱟᱹᱰᱤ ᱢᱤᱫᱴᱟᱝ ᱮ ᱧᱟᱢ ᱠᱟᱣᱱᱟᱭ᱾ ᱪᱮᱫ ᱠᱟᱱ ᱛᱟᱢᱟ ᱭᱟ? ᱦᱮᱸ, ᱪᱮᱫ ᱜᱟᱹᱰᱤ ᱠᱟᱱ ᱛᱟᱢᱟ? ᱦᱮᱸ, JCB᱾ ᱪᱮᱫ ᱜᱟᱹᱰᱤ ᱠᱟᱱ ᱛᱟᱢᱟ? JCB᱾ JCB ᱠᱟᱱᱟ? ᱢᱟ ᱠᱷᱮᱞ ᱢᱮ, ᱚᱱᱟ ᱵᱟᱹᱞᱤ ᱨᱮ ᱠᱷᱮᱞ ᱢᱮ ᱚᱸᱰᱮ᱾ ᱪᱮᱫᱠᱟᱢ ᱠᱷᱮᱞᱟ ᱞᱮ ᱧᱮᱞ ᱞᱮᱢ ᱜᱮ ᱢᱟ᱾ ᱵᱟᱵᱟ, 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 ᱜᱟᱹᱰᱤ ᱟᱹᱰᱤ ᱡᱳᱨ ᱫᱟᱹᱲ ᱠᱟᱜ ᱛᱟᱢ ᱫᱚᱭᱟ᱾ ᱫᱚᱢᱮ ᱜᱟᱹᱰᱤ ᱪᱟᱜ ᱠᱟᱱ ᱫᱚᱭᱟ᱾ ᱜᱟᱹᱵᱩᱡ ᱢᱮ, ᱜᱟᱹᱵᱩᱡ ᱢᱮ, ᱜᱟᱹᱵᱩᱡ ᱢᱮ᱾ ᱜᱟᱹᱵᱩᱡ ᱢᱮ᱾ ᱜᱟᱹᱵᱩᱡ ᱢᱮ᱾ ᱢᱟ᱾ ᱞᱳᱰ ᱢᱮ, ᱞᱳᱰ ᱢᱮ᱾ ᱢᱟ᱾ ᱜᱟᱹᱵᱩᱡ ᱢᱮ, ᱜᱟᱹᱵᱩᱡ ᱢᱮᱭᱟ᱾ ᱢᱟ᱾ ᱜᱟᱹᱵᱩᱡ ᱢᱮ᱾ ᱦᱮᱸ? ᱵᱷᱨᱩᱝ ᱵᱷᱨᱩᱝ ᱥᱟᱰᱮ ᱠᱟᱱᱟ᱾ ᱫᱟᱠᱟ ᱤᱥᱤᱱ ᱠᱟᱹᱢᱤ ᱠᱚᱫᱚ ᱪᱟᱹᱞᱩ ᱟᱠᱟᱱ ᱛᱟᱵᱚᱱᱟ᱾ ᱛᱤᱱᱟᱹᱜ ᱴᱟ ᱪᱮᱫ ᱠᱚᱭ ᱪᱤᱠᱟᱹ ᱠᱮᱫ ᱛᱟᱵᱚᱱᱟ ᱵᱚᱱ ᱧᱮᱞ ᱞᱮᱜᱮ᱾ ᱪᱚᱞᱚ, ᱛᱤᱱᱟᱹᱜ ᱠᱚ ᱪᱮᱫ ᱠᱚᱢ ᱪᱤᱠᱟᱹ ᱠᱮᱫᱟ? ᱫᱟᱠᱟ ᱫᱚ ᱦᱮᱰᱮᱡ ᱜᱚᱫ ᱟᱠᱟᱱᱟ? ᱫᱟᱠᱟ ᱦᱩᱭ ᱦᱮᱡ ᱟᱠᱟᱱᱟ᱾ ᱟᱨ ᱩᱛᱩ ᱠᱚᱫᱚ ᱟᱹᱣᱨᱤᱭᱟᱜᱼᱟ ᱵᱟᱝ? ᱩᱛᱩ ᱫᱚ ᱟᱹᱣᱨᱤ᱾ ᱩᱛᱩ ᱠᱚᱫᱚ ᱟᱹᱣᱨᱤᱭᱟ ᱛᱟᱵᱚᱱᱟ᱾ ᱟᱨ ᱫᱟᱠᱟ ᱫᱚ ᱦᱚᱸᱜᱼᱚᱭ ᱦᱮᱰᱮᱡ ᱩᱛᱟᱹᱨ ᱟᱠᱟᱱᱟ ᱦᱚᱸᱜᱼᱚᱭ᱾ ᱟᱨ ᱱᱚᱰᱮ ᱢᱮᱱᱟᱜᱼᱟ ᱤᱪᱚᱲ, ᱦᱟᱱᱮ ᱮᱱᱟᱝ ᱮ ᱜᱮᱫ ᱞᱮᱫ ᱛᱟᱵᱚᱱ, ᱟᱹᱞᱩ ᱛᱮ ᱤᱪᱚᱲ ᱛᱮ᱾ ᱱᱚᱰᱮ ᱟᱫᱟ ᱨᱚᱥᱩᱱ ᱠᱚᱦᱚᱸᱭ ᱠᱚᱴᱮᱡ ᱛᱷᱮᱛᱞᱟ ᱟᱠᱟᱫᱟ, ᱯᱮᱸᱭᱟᱡᱽ ᱫᱚ ᱟᱹᱣᱨᱤ ᱜᱮᱫᱟᱭ᱾ ᱟᱨ ᱵᱤᱴᱤ ᱫᱚ ᱚᱠᱟᱛᱮ ᱪᱟᱣ ᱠᱟᱱᱟᱭ? ᱱᱤᱭᱟᱹ ᱦᱟᱱᱛᱮ᱾ ᱫᱟᱠᱟ ᱤᱥᱤᱱ ᱠᱚᱫᱚᱞᱮ ᱟᱨᱟᱢᱵᱚ ᱜᱚᱫ ᱟᱠᱟᱫᱟ, ᱤᱥᱤᱱ ᱦᱮᱡ ᱜᱚᱫᱚᱜ ᱠᱟᱱᱟ ᱯᱨᱟᱭ᱾ ᱱᱤᱛᱚᱜ ᱦᱚᱸ ᱛᱚ ᱛᱤᱠᱤᱱ ᱫᱚ ᱛᱤᱠᱤᱱ ᱩᱛᱟᱹᱨ ᱟᱠᱟᱱᱟ, ᱦᱮᱸ ᱥᱮ? ᱛᱤᱠᱤᱱ ᱦᱚᱸ ᱛᱤᱠᱤᱱ ᱩᱛᱟᱹᱨ ᱟᱠᱟᱱᱟ᱾ ᱫᱟᱠᱟ ᱠᱚᱫᱚᱞᱮ ᱤᱥᱤᱱ ᱞᱮᱠᱷᱟᱱ ᱜᱮ ᱦᱟᱸᱜ ᱛᱩᱯᱩ ᱯᱷᱟᱨᱪᱟ ᱯᱷᱟᱹᱨᱪᱤ ᱠᱟᱛᱮᱫ ᱜᱮ ᱡᱚᱢ ᱦᱩᱭᱩᱜᱼᱟ᱾ ᱤᱧ ᱫᱚ ᱦᱟᱱᱛᱮ ᱨᱮᱜᱮᱧ ᱛᱟᱦᱮᱸ ᱠᱟᱱ ᱛᱟᱦᱮᱸᱫ, ᱢᱮᱨᱚᱢ ᱥᱮᱫ ᱨᱮᱜᱮ ᱚᱱᱛᱮ ᱠᱟᱹᱴᱤᱡ ᱤᱧ ᱧᱮᱞ ᱵᱟᱲᱟ ᱟᱠᱚ ᱠᱟᱱ ᱛᱟᱦᱮᱸᱫ᱾ ᱟᱨ ᱦᱟᱹᱱᱤ ᱫᱚ ᱦᱩ ᱦᱩ ᱦᱤᱡᱩᱜ ᱠᱟᱱᱟᱭ, ᱪᱮᱫ ᱠᱚ ᱴᱷᱚᱸᱜᱟ ᱠᱚᱭ ᱥᱟᱵ ᱠᱟᱣᱱᱟ ᱢᱚᱪᱟ ᱠᱚᱨᱮ᱾ ᱮᱭ ᱫᱚᱦᱚᱭ ᱢᱮ, ᱰᱟᱴᱟ ᱢᱟᱴᱟ ᱨᱟᱹᱯᱩᱫᱚᱜ ᱛᱟᱢᱟ, ᱫᱚᱦᱚᱭ ᱢᱮ, ᱫᱚᱦᱚᱭ ᱢᱮ᱾ ᱫᱚᱦᱚᱭ ᱢᱮ᱾ ᱫᱚᱦᱚᱭ ᱢᱮ, ᱠᱩᱭᱟᱹ ᱢᱚᱪᱟ ᱠᱚᱢ ᱠᱩᱭᱟᱹᱭᱮᱫ ᱛᱟᱢᱟ᱾ ᱫᱚᱦᱚᱭ ᱢᱮ᱾ ᱯᱷᱩ ᱫᱚ ᱵᱟᱭ ᱱᱤᱛᱚᱜ ᱫᱚ᱾ ᱱᱤᱛᱚᱜ ᱟᱵᱟᱨ ᱠᱚ ᱯᱷᱩᱭᱟᱠᱚ᱾ ᱡᱚᱞᱚᱜ ᱠᱟᱱᱟ᱾ ᱦᱟᱱᱮ ᱪᱮᱫᱠᱟᱭ ᱚᱝ ᱫᱟᱭ᱾ ᱫᱟᱠᱟ ᱪᱮᱫᱠᱟᱭ ᱚᱝ ᱠᱮᱫᱟᱭ᱾ ᱟᱹᱣᱨᱤᱭᱟᱜᱼᱟ? ᱦᱩᱭ ᱠᱟᱱᱟ᱾ ᱦᱩᱭ ᱟᱠᱟᱱᱟ? ᱫᱟᱠᱟ ᱫᱚ ᱦᱩᱭ ᱟᱠᱟᱱᱟ᱾ ᱟᱫᱚ ᱩᱛᱩ ᱤᱥᱤᱱ ᱦᱩᱭᱩᱜᱼᱟ, ᱟᱫᱚ ᱛᱩᱯᱩ ᱯᱷᱟᱨᱪᱟ ᱯᱷᱟᱹᱨᱪᱤ ᱠᱟᱛᱮ ᱦᱟᱸᱜ ᱠᱷᱟᱡ ᱡᱚᱢ ᱦᱩᱭᱩᱜᱼᱟ᱾ ᱢᱟ ᱛᱟᱦᱚᱞᱮ ᱤᱭᱟᱹᱭ ᱢᱮ, ᱟᱨ ᱢᱤᱫ ᱫᱷᱟᱣ ᱪᱟ ᱫᱟᱜ ᱛᱮᱫ ᱠᱚ ᱤᱫᱤᱭᱟᱠᱚ ᱦᱩᱭᱩᱜᱼᱟ᱾ ᱱᱤᱛᱚᱜ ᱫᱚ ᱦᱟᱸᱜ ᱛᱤᱠᱤᱱ ᱜᱚᱫ ᱟᱠᱟᱱᱟ ᱛᱚ, ᱟᱨ ᱱᱩᱭ ᱫᱚ ᱪᱩᱯᱪᱟᱯ ᱮ ᱫᱩᱲᱩᱵ ᱟᱠᱟᱱᱟ ᱱᱚᱰᱮ᱾ ᱮᱱᱟᱱ ᱛᱤᱠᱤᱱ ᱠᱚ ᱫᱟᱠᱟ ᱠᱚ ᱡᱚᱢ ᱵᱟᱲᱟ ᱠᱟᱛᱮ ᱡᱟᱹᱯᱤᱫ ᱵᱟᱲᱟ ᱦᱩᱭ ᱞᱮᱱ ᱛᱟᱦᱮᱸᱫ, ᱟᱨ ᱠᱟᱹᱢᱤ ᱠᱟᱡᱽ ᱠᱚᱫᱚ ᱵᱟᱝ ᱛᱟᱦᱮᱸ ᱠᱟᱱᱟ ᱫᱚᱢᱮ ᱵᱷᱟᱵᱽ ᱛᱮᱫᱚ᱾ ᱚᱱᱟᱜᱮ ᱟᱫᱚ ᱱᱤᱛᱚᱜ ᱫᱚ ᱢᱮᱨᱚᱢ ᱠᱚᱞᱮ ᱤᱫᱤ ᱞᱮᱫ ᱠᱚᱛᱮ ᱟᱨᱦᱚᱸ ᱫᱚᱦᱲᱟ ᱠᱟᱭ ᱛᱮᱞᱮ ᱟᱹᱜᱩ ᱟᱠᱟᱫ ᱠᱚᱣᱟᱞᱮ᱾ ᱟᱫᱚ ᱱᱤᱛᱚᱜ ᱫᱚ ᱮᱠᱟᱞᱛᱮ ᱛᱟᱨᱟᱥᱤᱧ ᱞᱮ ᱤᱫᱤ ᱠᱚᱣᱟ ᱵᱚᱱ, ᱵᱟᱝ? ᱮᱠᱟᱞᱛᱮ ᱵᱮᱲᱟ ᱰᱩᱵᱩᱡ ᱠᱟᱛᱮ ᱞᱮ ᱨᱩᱣᱟᱹᱲ ᱤᱫᱤ ᱠᱚᱣᱟᱞᱮ᱾ ᱟᱨ ᱱᱤᱛᱚᱜ ᱫᱚᱞᱮ ᱟᱹᱜᱩ ᱦᱚᱴᱚ ᱟᱠᱟᱫ ᱠᱚᱣᱟ ᱦᱟᱸᱜ ᱠᱷᱟᱡ᱾ ᱱᱤᱛᱚᱜ 3:30ᱴᱟ ᱞᱮᱠᱟ, ᱥᱤᱛᱩᱝ ᱠᱚᱦᱚᱸᱭ ᱠᱚᱢ ᱟᱠᱟᱫᱟ᱾ ᱥᱮᱛᱟᱜ ᱫᱚ ᱮᱱᱟᱝ ᱫᱚ ᱮᱢᱚᱱ ᱡᱷᱤᱯᱤᱨ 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 ᱢᱤᱫᱴᱟᱝ ᱫᱟᱜ ᱮ ᱡᱚᱨᱚ ᱜᱚᱫ ᱞᱮᱫᱟᱭ, ᱠᱤᱱᱛᱩ ᱫᱟᱜ ᱫᱚ ᱵᱟᱭ ᱫᱟᱜ ᱩᱛᱟᱹᱨ ᱞᱮᱫᱟ᱾ ᱫᱟᱜ ᱞᱮᱠᱷᱟᱱ ᱟᱹᱰᱤ ᱜᱮ ᱱᱟᱯᱟᱭ ᱠᱚᱜᱼᱟ, ᱫᱟᱜ ᱜᱮ ᱵᱟᱭ ᱫᱟᱜ ᱞᱮᱫᱟᱭ᱾ ᱥᱮᱛᱟᱜ ᱯᱟᱹᱞᱤ ᱦᱚᱸᱭ ᱚᱱᱠᱟ ᱠᱟᱫᱟ, 10ᱴᱟ, 11ᱴᱟ, 1ᱴᱟ ᱫᱷᱟᱹᱵᱤᱡ ᱚᱱᱠᱟᱭ ᱫᱚᱦᱚ ᱞᱮᱫᱟ, ᱦᱮᱸ ᱥᱮ? 1ᱴᱟ ᱫᱷᱟᱹᱵᱤᱡ ᱚᱱᱠᱟᱭ ᱫᱚᱦᱚ ᱞᱮᱫ ᱛᱟᱦᱮᱸᱫ᱾ ᱠᱟᱹᱴᱤᱡ ᱠᱟᱹᱴᱤᱡ ᱮ ᱡᱚᱨᱚᱭᱮᱫᱟ, ᱢᱤᱫ ᱵᱟᱨ ᱯᱷᱚᱴᱟ ᱠᱟᱛᱮᱫ, ᱢᱤᱫ ᱵᱟᱨ ᱯᱷᱚᱴᱟ ᱠᱟᱛᱮᱫ᱾ ᱮᱠ ᱡᱳᱨ ᱛᱮᱜᱮ ᱡᱩᱫᱤ ᱫᱟᱜ ᱠᱮᱭᱟᱭ ᱥᱮ, ᱟᱹᱰᱤ ᱜᱮ ᱱᱟᱯᱟᱭ ᱠᱚᱜᱼᱟ᱾ ᱟᱞᱮ ᱦᱚᱸ ᱵᱟᱲᱜᱮ ᱠᱚᱨᱮᱱᱟᱜ ᱠᱟᱹᱢᱤ ᱦᱟᱱᱟ ᱫᱷᱟᱣ ᱠᱤᱪᱷᱩ ᱞᱮ ᱠᱟᱹᱢᱤ ᱦᱚᱴᱚ ᱠᱟᱫᱟ, ᱯᱩᱨᱟᱹ ᱫᱚ ᱵᱟᱞᱮ ᱯᱩᱨᱟᱹᱣ ᱠᱟᱫᱟᱞᱮ᱾ ᱟᱨ ᱢᱤᱫ ᱫᱷᱟᱣ ᱫᱟᱜ ᱞᱮᱠᱷᱟᱱ ᱚᱱᱠᱟ ᱚᱱᱠᱟ ᱛᱮᱞᱮ ᱠᱟᱹᱢᱤᱭᱟᱞᱮ᱾ ᱟᱨ ᱚᱱᱟ ᱦᱚᱸ ᱵᱟᱭ ᱫᱟᱜ ᱞᱮᱫᱟᱭ᱾ ᱟᱨ ᱱᱤᱛᱚᱜ ᱫᱚ ᱟᱹᱰᱤ ᱯᱚᱨᱤᱥᱠᱟᱨ ᱫᱷᱟᱨᱟᱭ ᱥᱤᱛᱩᱝ ᱠᱮᱫᱟᱭ᱾ ᱵᱟᱡᱟᱣ ᱜᱚᱫ ᱟᱠᱟᱱᱟ, 5:30 ᱞᱮᱠᱟ ᱵᱟᱡᱟᱣ ᱜᱚᱫ ᱟᱠᱟᱱᱟ᱾ ᱟᱨ ᱤᱧ ᱫᱚ ᱢᱮᱨᱚᱢ ᱠᱚᱫᱚᱧ ᱟᱲᱟᱜ ᱜᱚᱫ ᱠᱟᱜ ᱠᱚᱛᱮ ᱚᱲᱟᱜ ᱥᱮᱫ ᱠᱚ ᱢᱚᱦᱰᱟ ᱟᱠᱟᱫ ᱛᱤᱧᱟ᱾ ᱟᱨ ᱵᱟᱵᱮᱨ ᱠᱚ ᱛᱤᱨᱮ ᱦᱚᱸᱜᱼᱚᱭ ᱤᱧ ᱥᱟᱵ ᱤᱫᱤᱭᱮᱫᱟ᱾ ᱟᱨ ᱱᱤᱛᱚᱜ ᱮᱱᱟᱝ ᱢᱟ ᱪᱮᱫᱠᱟᱭ ᱥᱤᱛᱩᱝ ᱞᱮᱫᱟᱭ, ᱚᱱᱮ ᱡᱚᱠᱷᱚᱱ ᱟᱹᱜᱩ ᱦᱩᱭ ᱞᱮᱱᱟ 3, 3:30ᱴᱟ ᱵᱟᱡᱟᱜ ᱥᱮᱫ ᱠᱷᱚᱱᱟᱜ ᱡᱚᱠᱷᱚᱱ ᱟᱹᱜᱩ ᱦᱩᱭ ᱞᱮᱱᱟ ᱥᱮ, ᱩᱱᱫᱚ ᱫᱚᱢᱮᱭ ᱥᱤᱛᱩᱝ ᱞᱮᱫ ᱛᱟᱦᱮᱸᱫ᱾ ᱟᱨ ᱱᱤᱛᱚᱜ ᱫᱚ ᱵᱟᱹᱭ ᱵᱟᱹᱭ ᱛᱮ, ᱵᱟᱹᱭ ᱵᱟᱹᱭ ᱛᱮ ᱨᱤᱢᱤᱞ ᱠᱚᱦᱚᱸ ᱧᱮᱞ ᱧᱟᱢᱚᱜ ᱠᱟᱱᱟ᱾ ᱦᱚᱸᱜᱼᱚᱭ ᱨᱤᱢᱤᱞ ᱠᱚᱦᱚᱸ, ᱨᱟᱦᱞᱟ ᱠᱚᱦᱚᱸ ᱱᱚᱜᱼᱚ ᱱᱚᱝᱠᱟ ᱟᱫᱚ ᱨᱤᱢᱤᱞᱮ ᱥᱟᱡᱟᱣ ᱟᱹᱜᱩᱭᱮᱫᱟ᱾ ᱦᱚᱸᱜᱼᱚᱭ ᱯᱮ ᱧᱮᱞ ᱫᱟᱲᱮᱭᱟᱜ ᱠᱟᱱᱟ, ᱨᱟᱦᱞᱟ ᱠᱚ ᱦᱟᱱᱛᱮ ᱱᱟᱛᱮ, ᱦᱟᱱᱛᱮ ᱱᱟᱛᱮ ᱠᱷᱚᱱᱟᱜ ᱡᱚᱜᱟᱣ ᱦᱤᱡᱩᱜ ᱠᱟᱱᱟ ᱦᱚᱸᱜᱼᱚᱭ᱾ ᱟᱨ ᱱᱚᱛᱮ ᱢᱟ ᱦᱚᱸᱜᱼᱚ ᱱᱚᱝᱠᱟ ᱦᱚᱸᱭ ᱨᱤᱢᱤᱞ ᱵᱷᱟᱜᱮ ᱜᱮ ᱦᱤᱡᱩᱜ ᱠᱟᱱᱟ᱾ ᱵᱳᱫᱷᱚᱭ ᱟᱨᱦᱚᱸ ᱟᱹᱭᱩᱵ ᱥᱮᱫ ᱛᱮ ᱵᱳᱫᱷᱚᱭ ᱫᱟᱜᱟᱭ ᱥᱮ ᱪᱤᱠᱟᱹᱭᱟᱭ ᱦᱟᱸᱜ, ᱵᱟᱲᱟᱭ ᱵᱟᱹᱱᱩᱜᱼᱟ᱾ ᱜᱚᱨᱚᱢ ᱥᱟᱶᱛᱮ ᱡᱷᱤᱯᱤᱨ ᱫᱟᱜ, ᱛᱮᱦᱮᱧᱟᱜ ᱫᱤᱱ ᱫᱚ ᱵᱟᱨ ᱯᱮ ᱨᱚᱠᱚᱢ ᱫᱷᱟᱨᱟᱛᱮ ᱯᱟᱨᱚᱢ ᱮᱱᱟ᱾ ᱛᱮᱦᱮᱧᱟᱜ ᱫᱤᱱ ᱫᱚ ᱪᱮᱫᱟᱜ ᱡᱮ ᱱᱚᱝᱠᱟᱱᱟ, ᱢᱟᱱᱮ ᱞᱟᱹᱭ ᱜᱟᱱᱚᱜᱼᱟ, ᱵᱟᱨ ᱯᱮ ᱨᱚᱠᱚᱢ ᱫᱷᱟᱨᱟᱛᱮ ᱯᱟᱨᱚᱢ ᱮᱱᱟ᱾ ᱥᱮᱛᱟᱜ ᱨᱮ ᱠᱚᱴᱷᱤᱱ ᱫᱟᱜ ᱠᱮᱫᱟᱭ, ᱡᱷᱤᱯᱤᱨ ᱡᱷᱤᱯᱤᱨ ᱡᱷᱤᱯᱤᱨ, ᱠᱚᱴᱷᱤᱱ ᱫᱟᱜ ᱵᱚᱞᱛᱮ ᱡᱷᱤᱯᱤᱨ ᱡᱷᱤᱯᱤᱨᱮ ᱡᱚᱨᱚ ᱠᱮᱫᱟᱭ᱾ ᱟᱨ ᱱᱤᱛ, ᱚᱱᱟ ᱠᱷᱚᱱ ᱛᱟᱞᱟ ᱨᱮᱫᱚ ᱱᱟᱥᱮᱱᱟᱜ ᱮ ᱜᱚᱨᱚᱢ ᱠᱮᱫᱟᱭ᱾ ᱳᱭ 1ᱴᱟ 2ᱴᱟ ᱥᱮᱫ ᱛᱮᱫᱚ ᱜᱚᱨᱚᱢ ᱠᱮᱫᱟᱭ ᱠᱚᱴᱷᱤᱱ, ᱚᱱᱟ ᱯᱚᱨᱮ ᱥᱤᱛᱩᱝ ᱠᱮᱫᱟᱭ᱾ ᱥᱤᱛᱩᱝ ᱯᱚᱨᱮ ᱦᱚᱸᱜᱼᱚᱭ ᱱᱤᱛᱚᱜ 5, 5:30 ᱵᱟᱡᱮᱜ ᱠᱟᱱᱟ ᱡᱚᱠᱷᱚᱱ, ᱟᱫᱚ ᱱᱤᱛᱚᱜ ᱫᱚ ᱵᱟᱹᱭ ᱵᱟᱹᱭ ᱛᱮ ᱨᱤᱢᱤᱞ ᱴᱟᱜ ᱮ ᱦᱟᱱᱛᱮ ᱱᱟᱛᱮ ᱠᱷᱚᱱᱟᱜ ᱨᱟᱦᱞᱟ ᱠᱚ ᱡᱚᱜᱟᱣ ᱟᱹᱜᱩᱭᱮᱫᱟ᱾ ᱟᱫᱚ ᱪᱟᱹᱛ ᱵᱟᱹᱭᱥᱟᱹᱠᱷ ᱨᱮᱱᱟᱜ ᱫᱚ ᱱᱚᱝᱠᱟ ᱫᱚ ᱦᱩᱭᱩᱜᱼᱟ ᱥᱮ ᱵᱟᱝ ᱦᱩᱭᱩᱜᱼᱟ, ᱵᱟᱠᱷᱟᱱ ᱮᱠᱫᱚᱢ ᱥᱤᱛᱩᱝ ᱥᱟᱨᱟ ᱜᱷᱟᱹᱲᱤ ᱛᱟᱦᱮᱱ ᱛᱮ ᱟᱫᱚᱭ ᱫᱟᱜ ᱩᱛᱟᱹᱨᱟᱭ ᱛᱟᱨᱟᱥᱤᱧ, ᱦᱟᱱᱟ ᱠᱟᱞ ᱵᱳᱭᱥᱟᱠᱷᱤ ᱞᱮᱠᱟ ᱦᱤᱡᱩᱜᱼᱟ᱾ ᱟᱨ ᱱᱮᱛᱟᱨ ᱢᱟ ᱟᱹᱰᱤ, ᱢᱟᱱᱮ ᱟᱹᱰᱤ ᱠᱚᱱᱰᱤᱥᱚᱱ ᱫᱤᱥᱚᱢ ᱫᱩᱱᱤᱭᱟᱹ ᱠᱚᱦᱚᱸ ᱪᱤᱠᱟᱹ ᱪᱟᱵᱟ ᱟᱠᱟᱱᱟ, ᱚᱠᱚᱭ ᱵᱟᱲᱟᱭ ᱛᱟᱭ ᱪᱮᱫᱠᱟ ᱟᱠᱟᱱᱟ᱾ ᱟᱨ ᱱᱩᱠᱤᱱ ᱦᱚᱸᱠᱤᱱ ᱦᱮᱡ ᱮᱱᱟ, ᱢᱮᱨᱚᱢ ᱫᱚ ᱡᱚᱛᱚᱧ ᱟᱲᱟᱜ ᱟᱠᱟᱫ ᱠᱚᱣᱟ, ᱟᱨ ᱱᱩᱠᱤᱱ ᱫᱚ ᱩᱱᱠᱤᱱ ᱠᱤᱱ ᱦᱮᱡ ᱟᱠᱟᱱ ᱛᱮᱠᱤᱱ ᱛᱤᱸᱜᱩ ᱟᱠᱟᱱᱟ ᱠᱤᱱ, ᱜᱷᱮᱨᱟᱣ ᱟᱠᱟᱫ ᱠᱚᱣᱟ ᱠᱤᱱ᱾ ᱪᱚᱞᱚ ᱟᱫᱚ ᱚᱲᱟᱜ ᱵᱚᱱ ᱤᱫᱤ ᱠᱚᱣᱟ ᱥᱮ ᱪᱮᱫ? ᱪᱚᱞᱚ, ᱱᱩᱠᱩ ᱢᱟ ᱡᱚᱛᱚ ᱥᱤᱸᱜᱟᱹᱲ ᱤᱫᱤᱜᱼᱟ ᱛᱮᱛᱚ ᱠᱚ ᱟᱹᱛᱤᱧᱟ ᱠᱚ, ᱟᱨ ᱟᱵᱚ ᱫᱚ ᱟᱵᱚᱱᱟᱜ ᱠᱟᱹᱢᱤ ᱞᱮᱠᱟ ᱛᱮᱵᱚᱱ ᱯᱩᱨᱟᱹᱣ ᱤᱫᱤᱭ ᱛᱟᱵᱚᱱᱟ᱾ ᱪᱚᱞᱚ ᱢᱚᱱᱟ, ᱮ ᱵᱤᱴᱤ, ᱵᱤᱴᱤ ᱫᱩᱞᱮ ᱦᱚᱨᱚᱜ ᱟᱠᱟᱫᱟ ᱛᱮᱦᱮᱧ ᱫᱚ ᱥᱟᱨᱟᱫᱤᱱ ᱨᱟᱹᱥᱠᱟᱹ᱾ ᱫᱮ, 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 ᱯᱮᱲᱟ ᱦᱚᱲ ᱠᱚ ᱩᱫᱩᱜ ᱟᱠᱚ ᱛᱟᱵᱚᱱ ᱢᱮ᱾ ᱫᱮᱞᱟ, ᱫᱮᱞᱟ, ᱫᱮᱞᱟ᱾ ᱢᱟᱥᱮ, ᱪᱮᱠᱟ ᱫᱩᱞᱮᱢ ᱦᱚᱨᱚᱜ ᱟᱠᱟᱫᱟ? ᱮᱱᱟᱝ ᱢᱟᱭ ᱩᱫᱩᱜ ᱞᱮᱫ ᱜᱮᱭᱟ᱾ ᱢᱟᱥᱮ, ᱢᱟᱥᱮ᱾ ᱵᱟᱵᱟ, ᱟᱪᱪᱷᱟ, ᱪᱮᱠᱟ ᱧᱮᱞᱚᱜ ᱠᱟᱱᱟ ᱫᱩᱞ ᱦᱚᱨᱚᱜ ᱠᱟᱛᱮ? ᱫᱩᱞ ᱜᱮᱛᱚ ᱠᱟᱱᱟ ᱵᱟᱝ? ᱫᱩᱞ ᱦᱚᱨᱚᱜ, ᱟᱯᱮ ᱧᱮᱞ ᱛᱟᱭᱟ ᱠᱤ ᱚᱠᱚᱭᱮᱫ ᱛᱟᱭᱟ ᱱᱤᱛᱚᱜ ᱫᱚ? ᱨᱟᱹᱜᱤᱜ ᱠᱟᱱᱟ᱾ ᱟᱪᱪᱷᱟ, ᱵᱟᱞᱮ ᱩᱫᱩᱜ ᱛᱟᱢᱟ᱾ ᱪᱚᱞᱚ, ᱪᱚᱞᱚ᱾ ᱩᱱᱠᱩ ᱫᱚᱠᱚ ᱫᱟᱹᱲ ᱜᱚᱫ ᱠᱟᱫᱟ, ᱱᱩᱠᱩ ᱵᱟᱨᱭᱟ ᱯᱮᱭᱟ ᱢᱮᱱᱟᱜ ᱠᱚ, ᱵᱟᱨᱭᱟ ᱢᱮᱱᱟᱜ ᱠᱤᱱ ᱜᱮᱭᱟ ᱛᱟᱭᱱᱚᱢ ᱨᱮ᱾ ᱪᱚᱞᱚ, ᱦᱟᱹᱨ, ᱦᱟᱹᱨ, ᱦᱟᱹᱨ᱾ ᱱᱤᱛᱚᱜ ᱠᱚ ᱟᱹᱛᱤᱧ ᱞᱟᱹᱜᱤᱫ, ᱥᱟᱨᱟᱫᱤᱱ ᱟᱵᱟᱨ ᱠᱚ ᱟᱹᱛᱤᱧᱟ᱾ ᱟᱹᱛᱤᱧ ᱨᱮᱱᱟᱜ ᱥᱚᱢᱚᱭ ᱠᱚᱞᱮ ᱮᱢ ᱠᱟᱫ ᱯᱮᱭᱟ, ᱜᱷᱟᱥ ᱠᱚᱞᱮ ᱤᱨ ᱟᱯᱮ ᱠᱟᱱᱟ, ᱟᱨ ᱥᱟᱨᱟᱫᱤᱱ ᱱᱩᱠᱩ ᱢᱮᱨᱚᱢ ᱦᱚᱲ ᱡᱩᱫᱤ ᱠᱚ ᱦᱩᱭ ᱠᱚᱜᱼᱟ, ᱩᱱᱟᱹᱜ ᱞᱮ ᱵᱟᱲᱟᱭ ᱦᱚᱪᱚ ᱠᱮᱯᱮᱭᱟ᱾ ᱥᱟᱨᱟᱫᱤᱱ ᱞᱮ ᱩᱱᱟᱹᱜ ᱞᱮ ᱡᱚᱛᱱᱚᱭᱮᱫ ᱯᱮᱭᱟ, ᱦᱮᱸ ᱵᱟᱝ? ᱵᱟᱵᱚᱱ ᱡᱚᱛᱱᱚ? ᱥᱟᱹᱨᱤ ᱩᱛᱟᱹᱨ᱾ ᱟᱫᱚ ᱪᱮᱫᱠᱟ ᱠᱷᱟᱹᱞᱤ ᱦᱚᱸ ᱱᱩᱠᱩ ᱦᱚᱸ ᱢᱤᱫᱴᱟᱝ ᱡᱤᱵᱽᱼᱡᱚᱱᱛᱩᱨ ᱡᱤᱱᱤᱥ ᱠᱟᱱ ᱨᱮᱦᱚᱸ ᱠᱚ, ᱡᱟᱦᱟᱱᱟᱜ ᱡᱚᱢᱟᱜ ᱠᱚᱫᱚ ᱮᱢ ᱫᱚᱨᱠᱟᱨ ᱠᱟᱱᱟ᱾ ᱡᱚᱛᱚ ᱴᱩᱠᱩ ᱫᱟᱲᱮᱭᱟᱜ ᱩᱱᱟᱹᱜ ᱴᱟᱜ ᱜᱮᱞᱮ ᱟᱞᱮ ᱫᱚᱞᱮ ᱮᱢ ᱤᱫᱤᱭᱟᱠᱚ ᱠᱟᱱᱟ᱾ ᱥᱟᱱᱟᱢ ᱞᱮᱠᱟ ᱛᱮᱜᱮᱞᱮ, ᱛᱟᱨᱮ ᱢᱚᱫᱽᱫᱷᱮ ᱟᱞᱮᱨᱮᱱ ᱢᱮᱨᱚᱢ ᱫᱚ ᱪᱮᱫᱟᱜ ᱪᱚᱠᱚ ᱱᱚᱝᱠᱟ ᱨᱩᱢᱠᱤ ᱨᱩᱢᱠᱤᱜ ᱠᱟᱱᱟ ᱠᱚ, ᱧᱮᱞ ᱠᱚᱣᱟ ᱯᱮ? ᱦᱟᱹᱱᱤ ᱩᱱᱤ ᱢᱤᱫᱴᱟᱝ ᱰᱮᱸᱰᱮ ᱥᱮᱫ ᱞᱮᱠᱟᱭ ᱛᱟᱲᱟᱢ ᱟᱠᱟᱫᱟ᱾ ᱩᱱᱤ ᱛᱟᱦᱞᱮ ᱢᱤᱫᱴᱟᱝ ᱰᱮᱸᱰᱮ ᱥᱮᱫ ᱞᱮᱠᱟᱭ ᱛᱟᱲᱟᱢ ᱟᱠᱟᱫᱟ᱾ ᱟᱨ ᱦᱟᱹᱱᱤ ᱦᱮᱸᱫᱮᱭᱤᱡ ᱢᱟ ᱮᱠᱫᱚᱢᱮ ᱨᱳᱜᱟ ᱪᱟᱵᱟ ᱟᱠᱟᱱ ᱛᱟᱞᱮᱭᱟ᱾ ᱪᱤᱠᱟᱹ ᱛᱮᱪᱚ ᱜᱷᱟᱥ ᱞᱮ ᱤᱨ ᱟᱠᱚ ᱠᱟᱱᱟ, ᱫᱟᱜ ᱛᱮᱫ ᱴᱟᱭᱤᱢ ᱨᱮᱞᱮ ᱮᱢᱟ ᱠᱚ ᱠᱟᱱᱟ, ᱫᱤᱱ ᱛᱤᱨᱮ ᱦᱚᱸᱜᱼᱚᱭ ᱱᱤᱛᱚᱜ ᱟᱨᱦᱚᱸ ᱫᱟᱜ ᱛᱮᱫ ᱞᱮ ᱮᱢᱟ ᱠᱚᱣᱟ᱾ ᱟᱨ ᱦᱚᱲ ᱠᱚᱨᱮᱱ ᱢᱮᱨᱚᱢ ᱠᱚᱯᱮ ᱧᱮᱞ ᱞᱮᱠᱚ ᱠᱷᱟᱱ ᱟᱹᱰᱤ ᱢᱟᱱᱮ ᱜᱳᱞ ᱫᱷᱟᱨᱟ ᱢᱚᱴᱟᱢᱩᱴᱤ ᱪᱮᱦᱨᱟ ᱢᱮᱱᱟᱜ ᱠᱚᱣᱟ᱾ ᱦᱟᱹᱨ, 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 ᱦᱟᱸᱰᱮᱢ ᱥᱤᱧ ᱦᱚᱴᱚ ᱠᱟᱫᱟ, ᱵᱟᱝᱠᱷᱟᱱ ᱦᱩᱴᱯᱟᱴ ᱠᱚ ᱵᱚᱞᱚᱱᱟ᱾ ᱥᱤᱧ ᱠᱟᱫᱟᱹᱧ᱾ ᱟᱪᱪᱷᱟ, ᱵᱞᱚᱜ ᱫᱚ ᱱᱚᱰᱮ ᱜᱮᱞᱮ ᱢᱩᱪᱟᱹᱫ ᱫᱟ᱾ ᱱᱟᱯᱟᱭ ᱛᱮ ᱛᱟᱦᱮᱱ ᱯᱮ᱾